ᱡᱷᱚᱛᱚ ᱥᱟᱱᱟᱢ ᱠᱚᱜᱮ ᱤᱧᱟᱹᱜ ᱱᱚᱣᱟ ᱤᱭᱩᱴᱤᱭᱩᱵ ᱪᱮᱱᱮᱞ ᱨᱮ ᱟᱨ ᱢᱤᱫᱴᱮᱱ ᱱᱤᱭᱩ ᱵᱞᱚᱜ ᱨᱮ ᱥᱟᱹᱜᱩᱱ ᱫᱟᱨᱟᱢ ᱡᱷᱚᱛᱚ ᱥᱟᱱᱟᱢ ᱠᱚᱜᱮ᱾ ᱟᱨ ᱤᱧ ᱛᱮᱦᱮᱧ ᱟᱯᱮ ᱠᱚ ᱥᱟᱞᱟᱜ ᱵᱞᱚᱜ ᱤᱧ ᱛᱮᱭᱟᱨᱮᱜᱼᱟ᱾ ᱱᱚᱣᱟ ᱫᱚ ᱦᱩᱭᱩᱜ ᱠᱟᱱᱟ ᱤᱥᱥᱚᱨ ᱜᱩᱯᱛᱟ ᱵᱨᱤᱡᱽ ᱠᱚ ᱞᱟᱹᱭᱟ, ᱵᱟ ᱟᱨ ᱱᱚᱣᱟ ᱫᱚ, ᱢᱟᱱᱮ, ᱱᱚᱣᱟ ᱫᱚ ᱦᱩᱭᱩᱜ ᱠᱟᱱ ᱛᱮᱭᱟᱨᱮᱜᱼᱟ ᱡᱟᱦᱟᱸ ᱪᱮᱫᱟᱜ ᱱᱚᱣᱟ ᱨᱟᱥᱛᱟ ᱨᱮ ᱟᱨᱠᱤ, ᱟᱨ ᱱᱚᱣᱟ ᱨᱟᱥᱛᱟ ᱨᱮ ᱡᱟᱦᱟᱸ, ᱢᱟᱱᱮ, ᱯᱟᱹᱦᱤᱞ ᱫᱚ ᱱᱚᱣᱟ ᱨᱟᱥᱛᱟ ᱛᱮ ᱟᱨᱠᱤ ᱟᱹᱰᱤᱜᱟᱱ ᱜᱮ, ᱪᱮᱫ ᱠᱚ ᱞᱟᱹᱭᱟ, ᱢᱟᱱᱮ, ᱡᱳᱜᱟᱡᱳᱜᱽ ᱵᱮᱵᱚᱥᱛᱷᱟ ᱟᱹᱰᱤ ᱱᱟᱯᱟᱭ ᱛᱟᱦᱮᱸ ᱞᱮᱱᱟ᱾ ᱟᱫᱚ ᱱᱚᱣᱟ ᱵᱨᱤᱡᱽ ᱪᱮᱛᱟᱱ ᱨᱮ ᱯᱨᱚᱪᱚᱱᱰᱚ ᱪᱟᱯ ᱠᱷᱟᱹᱛᱤᱨ, ᱚᱱᱟ ᱠᱷᱟᱹᱛᱤᱨ ᱱᱚᱣᱟ ᱵᱨᱤᱡᱽ ᱨᱮᱱᱟᱜ ᱚᱵᱚᱥᱛᱷᱟ ᱵᱟᱹᱭ ᱵᱟᱹᱭ ᱛᱮ ᱠᱷᱟᱨᱟᱯ ᱤᱫᱤᱜ ᱠᱟᱱᱟ᱾ ᱛᱚ ᱚᱱᱟ ᱠᱷᱟᱹᱛᱤᱨ ᱥᱚᱨᱠᱟᱨ ᱴᱷᱮᱱ ᱠᱷᱚᱱ, ᱥᱚᱨᱠᱟᱨ ᱟᱨ ᱢᱤᱫᱴᱟᱝ ᱵᱨᱤᱡᱽ ᱮ ᱛᱮᱭᱟᱨᱮᱜᱼᱟ, ᱡᱟᱦᱟᱸ ᱱᱚᱣᱟ ᱥᱟᱭᱤᱰ ᱨᱮ ᱢᱮᱱᱟᱜᱼᱟ ᱟᱹᱱᱤᱡ, ᱱᱚᱜᱼᱚᱭ ᱛᱟᱨᱟ, ᱱᱚᱣᱟ ᱥᱟᱭᱤᱰ ᱨᱮ ᱯᱨᱚᱪᱩᱨ ᱯᱚᱨᱤᱢᱟᱱᱮ, ᱢᱟᱱᱮ, ᱱᱤᱛᱚᱜ ᱦᱚᱲ ᱠᱚᱠᱚ ᱠᱟᱹᱢᱤᱭᱮᱫᱼᱟ ᱠᱚ᱾ ᱛᱚ ᱱᱚᱣᱟ ᱵᱨᱤᱡᱽ ᱨᱮᱱᱟᱜ ᱟᱹᱰᱤ ᱛᱟᱜᱽᱲᱟ ᱜᱮᱠᱚ ᱛᱮᱭᱟᱨᱮᱜᱼᱟ ᱱᱚᱣᱟ ᱵᱨᱤᱡᱽ ᱴᱟᱜ᱾ ᱱᱚᱣᱟ ᱠᱚ ᱡᱟᱭᱜᱟ ᱨᱮ ᱠᱟᱹᱢᱤ ᱪᱟᱹᱞᱩᱜ ᱠᱟᱱᱟ᱾ ᱟᱨ ᱱᱤᱭᱟᱹ ᱠᱚ ᱡᱟᱭᱜᱟ ᱨᱮ, ᱢᱟᱱᱮ, ᱱᱚᱜᱼᱚ ᱱᱚᱣᱟ ᱡᱟᱦᱟᱸ ᱵᱨᱤᱡᱽ ᱱᱤᱛᱚᱜ ᱛᱮᱭᱟᱨ ᱦᱩᱭᱩᱜ ᱠᱟᱱ ᱫᱚ, ᱱᱚᱣᱟ ᱫᱚ, ᱢᱟᱱᱮ, ᱱᱟᱭᱤᱴ ᱦᱚᱸᱠᱚ ᱠᱟᱹᱢᱤᱭᱮᱫᱼᱟ ᱠᱚ, ᱯᱞᱟᱥ ᱛᱳᱢᱟᱨ ᱰᱮ ᱦᱚᱸᱠᱚ ᱠᱟᱹᱢᱤᱭᱮᱫᱼᱟ ᱠᱚ, ᱵᱟᱨᱭᱟ ᱥᱤᱯᱴ ᱨᱮᱜᱮ ᱠᱚ ᱠᱟᱹᱢᱤᱭᱮᱫᱼᱟ ᱠᱚ᱾ ᱟᱨ ᱱᱩᱠᱩᱣᱟᱜ ᱠᱟᱹᱢᱤ ᱫᱚ ᱠᱚᱱᱴᱤᱱᱤᱭᱩ ᱜᱮ ᱢᱮᱱᱟᱜ ᱛᱟᱠᱚᱣᱟ᱾ ᱱᱚᱣᱟ ᱵᱨᱤᱡᱽ ᱨᱮᱱᱟᱜ ᱞᱚᱜᱚᱱ ᱜᱮ ᱱᱟᱜ ᱟᱨ ᱛᱮᱭᱟᱨᱚᱜᱼᱟ᱾ ᱟᱨ ᱱᱚᱣᱟ ᱵᱨᱤᱡᱽ ᱡᱚᱠᱷᱚᱱ ᱜᱮ ᱞᱚᱜᱚᱱ ᱞᱚᱜᱚᱱ ᱛᱮᱭᱟᱨᱚᱜᱼᱟ, ᱛᱚ ᱛᱚᱠᱷᱚᱱ ᱟᱯᱮ ᱠᱚ ᱥᱟᱞᱟᱜ ᱟᱞᱮᱭᱟᱜ ᱢᱤᱫᱴᱮᱱ ᱡᱳᱜᱟᱡᱳᱜᱽ ᱵᱮᱵᱚᱥᱛᱷᱟ ᱠᱚᱦᱚᱸ ᱟᱹᱰᱤ ᱱᱟᱯᱟᱭ ᱜᱮ ᱛᱟᱦᱮᱱᱟ᱾ ᱡᱮᱴᱟ ᱦᱩᱭᱩᱜ ᱠᱟᱱᱟ ᱡᱮᱢᱚᱱ ᱦᱩᱜᱽᱞᱤ ᱡᱮᱞᱟ, ᱦᱩᱜᱽᱞᱤ, ᱛᱟᱨᱯᱚᱨ ᱦᱩᱭᱩᱜ ᱠᱟᱱᱟ ᱵᱚᱨᱫᱷᱚᱢᱟᱱ, ᱫᱩᱨᱜᱟᱯᱩᱨ, ᱡᱟᱦᱟᱸᱭ ᱠᱚᱯᱮ ᱱᱚᱛᱮ ᱯᱮ ᱦᱤᱡᱩᱜ ᱟᱯᱮ, ᱢᱟᱱᱮ ᱠᱳᱞᱠᱟᱛᱟ, ᱛᱚ ᱱᱚᱣᱟ ᱵᱨᱤᱡᱽ ᱛᱮᱱᱟᱜ ᱟᱹᱰᱤ ᱜᱟᱱ ᱥᱩᱡᱳᱜᱽ ᱥᱩᱵᱤᱫᱷᱟ ᱯᱮ ᱧᱟᱢᱟ᱾ ᱱᱚᱣᱟ ᱵᱨᱤᱡᱽ ᱛᱮ ᱛᱮᱭᱟᱨ ᱞᱮᱱᱠᱷᱟᱱ, ᱱᱚᱣᱟ ᱵᱨᱤᱡᱽ ᱟᱨᱠᱤ ᱠᱚᱢᱯᱞᱤᱴ ᱞᱮᱱᱠᱷᱟᱱ, ᱟᱨ ᱱᱤᱛ ᱦᱚᱸ ᱠᱟᱹᱢᱤ ᱫᱚ ᱦᱩᱭᱩᱜ ᱠᱟᱱ ᱜᱮᱭᱟ᱾ ᱟᱨ ᱱᱚᱜᱼᱚᱭ ᱛᱟᱨᱟ, ᱟᱨ ᱱᱚᱜᱼᱚ ᱱᱚᱛᱮ ᱫᱚᱠᱚ, ᱢᱟᱱᱮ, ᱱᱤᱱᱟᱹᱜ ᱴᱟ ᱠᱟᱹᱢᱤ ᱠᱚ ᱞᱟᱦᱟ ᱟᱠᱟᱜᱼᱟ ᱠᱚ᱾ ᱟᱨ ᱱᱚᱜᱼᱚᱭ ᱛᱟᱨᱟ ᱠᱟᱹᱢᱤ ᱠᱚ ᱦᱩᱭᱩᱜ ᱠᱟᱱ ᱜᱮᱭᱟ᱾ ᱟᱨ ᱱᱚᱛᱮᱱᱟᱜ ᱠᱟᱹᱢᱤ ᱫᱚᱯᱮ ᱧᱮᱞᱮᱫ ᱜᱮᱭᱟ, ᱯᱩᱨᱟᱹᱴᱟ ᱛᱟᱞᱟ, ᱢᱟᱱᱮ, ᱛᱟᱞᱟ ᱛᱟᱞᱤ ᱠᱚ ᱟᱹᱜᱩᱭᱮᱫᱼᱟ, ᱢᱟᱱᱮ, ᱛᱟᱞᱟ ᱨᱮᱱᱟᱜ ᱠᱟᱹᱢᱤ ᱴᱟᱜ ᱵᱟᱹᱭ ᱵᱟᱹᱭ ᱛᱮ ᱮᱦᱚᱵᱚᱜ ᱠᱟᱱᱟ᱾ ᱚᱱᱟ ᱦᱚᱸ ᱦᱟᱱᱮ ᱛᱟᱨᱟ ᱟᱫᱷᱟᱱ ᱠᱚ ᱠᱟᱹᱢᱤᱭᱮᱫ ᱜᱮᱭᱟ ᱠᱚ ᱛᱟᱞᱟ ᱨᱮᱱᱟᱜ᱾ ᱱᱚᱣᱟ ᱫᱚ ᱮᱠᱫᱚᱢ ᱯᱩᱨᱟᱹ ᱜᱚᱝᱜᱟ ᱨᱮᱱᱟᱜ ᱮᱠᱫᱚᱢ ᱛᱟᱞᱟ ᱨᱮᱱᱟᱜ ᱠᱟᱱᱟ ᱱᱚᱣᱟ ᱫᱚ᱾ ᱟᱨ ᱱᱚᱣᱟ ᱡᱚᱛᱚ ᱱᱚᱣᱟ ᱵᱨᱤᱡᱽ ᱛᱤᱱᱟᱹᱜ ᱩᱥᱟᱹᱨᱟ ᱠᱚᱢᱯᱞᱤᱴᱚᱜᱼᱟ, ᱛᱚ ᱩᱱᱟᱹᱜ ᱜᱮ ᱟᱨᱚ ᱡᱟᱹᱥᱛᱤ ᱱᱟᱯᱟᱭᱚᱜᱼᱟ᱾ ᱡᱟᱦᱟᱸᱭ ᱢᱟᱱᱮ ᱡᱳᱜᱟᱡᱳᱜᱽ ᱵᱮᱵᱚᱥᱛᱷᱟ ᱴᱟᱜ ᱠᱟᱹᱴᱤᱡ ᱟᱹᱰᱤ ᱱᱟᱯᱟᱭ ᱦᱩᱭᱩᱜᱼᱟ᱾ ᱡᱟᱦᱟᱸᱭ ᱥᱮᱱ, ᱡᱟᱦᱟᱸ ᱥᱮᱱ ᱜᱮ ᱩᱥᱟᱹᱨᱟ ᱜᱮᱵᱚᱱ ᱪᱟᱞᱟᱣ ᱫᱟᱲᱮᱭᱟᱜᱼᱟ᱾ ᱡᱮᱢᱚᱱ ᱟᱵᱚᱣᱟᱜ ᱱᱚᱣᱟ ᱯᱚᱥᱪᱤᱢ ᱵᱚᱝᱜᱚ ᱡᱟᱦᱟᱸ ᱮᱢᱥ, ᱡᱟᱦᱟᱸ ᱦᱚᱥᱯᱤᱴᱟᱞ, ᱡᱟᱦᱟᱸᱭ ᱡᱩᱫᱤ ᱰᱟᱠᱛᱟᱨ ᱫᱮᱠᱷᱟᱣ ᱠᱚᱦᱚᱸ ᱯᱮ ᱦᱤᱡᱩᱜ ᱟᱯᱮ, ᱛᱚ ᱱᱚᱣᱟ ᱨᱟᱥᱛᱟ ᱛᱮᱜᱮ ᱱᱟᱜ ᱯᱮ ᱦᱤᱡᱩᱜ ᱟᱯᱮ ᱠᱳᱞᱠᱟᱛᱟ ᱮᱭᱟᱨᱯᱳᱨᱴ ᱠᱚᱦᱚᱸ᱾ ᱛᱚ ᱱᱚᱜᱼᱚ ᱱᱚᱣᱟ ᱢᱟᱱᱮ ᱵᱨᱤᱡᱽ ᱛᱮᱜᱮ ᱯᱮ ᱟᱨᱠᱤ ᱦᱤᱡᱩᱜᱼᱟ᱾ ᱧᱮᱞ ᱛᱟᱵᱚᱱ ᱯᱮ, ᱟᱨ ᱱᱚᱜᱼᱚ ᱛᱚᱨᱟ ᱜᱚᱝᱜᱟ᱾ ᱟᱨ ᱱᱩᱠᱩ ᱫᱚ ᱯᱩᱨᱳᱱᱳ, ᱱᱚᱣᱟ ᱫᱚ ᱦᱩᱭᱩᱜ ᱠᱟᱱᱟ, ᱱᱚᱣᱟ ᱫᱚ ᱡᱟᱦᱟᱸ, ᱢᱟᱱᱮ ᱡᱟᱦᱟᱸ ᱪᱮᱛᱟᱱ ᱨᱮ ᱵᱞᱚᱜᱤᱝ ᱛᱮᱭᱟᱨᱮᱫ ᱫᱚ, ᱢᱟᱱᱮ ᱱᱤᱛᱚᱜ ᱟᱨᱠᱤ ᱱᱚᱣᱟ ᱨᱟᱥᱛᱟ ᱨᱮᱢᱟ ᱱᱤᱛᱚᱜ ᱚᱱᱟ ᱥᱮᱬᱟ ᱜᱟᱹᱰᱤ ᱠᱚᱦᱚᱸ ᱵᱟᱠᱚ ᱪᱟᱞᱟᱣ ᱦᱚᱪᱚᱣᱟᱜ ᱠᱟᱱᱟ ᱠᱚ, ᱯᱟᱹᱦᱤᱞ ᱫᱚ ᱪᱟᱹᱞᱩᱜ ᱛᱟᱦᱮᱸᱫ ᱱᱚᱣᱟ ᱨᱟᱥᱛᱟ ᱨᱮ, ᱟᱫᱚ ᱵᱚᱱᱫᱚ ᱟᱠᱟᱫᱼᱟ ᱠᱚ᱾ ᱱᱚᱣᱟ ᱨᱟᱥᱛᱟ ᱨᱮ ᱵᱟᱥ ᱠᱚᱦᱚᱸ ᱯᱟᱹᱦᱤᱞ ᱪᱟᱹᱞᱩᱜ ᱛᱟᱦᱮᱸᱫ, ᱟᱫᱚ ᱚᱱᱟ ᱫᱚᱠᱚ ᱠᱞᱳᱡᱽ ᱟᱠᱟᱫᱼᱟ ᱠᱚ᱾ ᱛᱚ ᱚᱱᱟ ᱜᱮ ᱱᱤᱛᱚᱜ ᱠᱟᱹᱢᱤ ᱦᱩᱭᱩᱜ ᱠᱟᱱᱟ, ᱠᱤᱪᱷᱩᱴᱟ ᱠᱚ ᱠᱟᱹᱢᱤᱭᱮᱫᱼᱟ ᱠᱚ, ᱡᱟᱦᱟᱸ ᱠᱚᱨᱮ ᱟᱨᱠᱤ ᱚᱠᱟ ᱠᱚᱨᱮ ᱡᱟᱭᱜᱟ ᱠᱚ ᱠᱷᱟᱨᱟᱯ ᱟᱠᱟᱱᱟ, ᱛᱚ ᱚᱱᱟ ᱠᱚᱠᱚ ᱢᱮᱨᱟᱢᱚᱛᱮᱫᱼᱟ ᱠᱚ ᱟᱨ ᱱᱚᱣᱟ ᱫᱚᱠᱚ ᱛᱮᱭᱟᱨᱮᱫ ᱛᱟᱵᱚᱱᱟ ᱠᱚ᱾ ᱟᱨ ᱱᱤᱭᱟᱹ ᱨᱟᱥᱛᱟ ᱱᱤᱭᱟᱹ ᱠᱚᱢᱯᱞᱤᱴ ᱦᱩᱭ ᱞᱮᱱᱠᱷᱟᱱ ᱜᱮ ᱱᱟᱜ ᱟᱨ ᱵᱟᱥ ᱠᱚ, ᱚᱴᱳ ᱠᱚ, ᱡᱷᱚᱛᱚ ᱠᱤᱪᱷᱩ ᱜᱮ ᱪᱟᱞᱟᱜᱼᱟ ᱱᱚᱣᱟ ᱵᱨᱤᱡᱽ ᱪᱮᱛᱟᱱ ᱛᱮ᱾ ᱟᱫᱚ ᱵᱨᱤᱡᱽ ᱱᱟᱜ ᱠᱚ ᱩᱥᱟᱹᱨᱟ ᱠᱚ ᱛᱮᱭᱟᱨ ᱞᱮᱜᱮ᱾ ᱟᱫᱚ ᱡᱟᱦᱟᱸᱭ ᱠᱚ, ᱡᱟᱦᱟᱸᱭ ᱢᱟᱱᱮ ᱮᱭᱟᱨᱯᱳᱨᱴ ᱠᱚᱯᱮ ᱪᱟᱞᱟᱜ ᱟᱯᱮ, ᱛᱚ ᱱᱚᱣᱟ ᱛᱮᱱᱟᱜ ᱜᱮ ᱡᱟᱹᱥᱛᱤ ᱯᱮ ᱥᱩᱵᱤᱫᱷᱟᱜ ᱟᱯᱮ ᱟᱨ ᱦᱤᱡᱩᱜ ᱥᱮᱱᱚᱜ ᱨᱮᱱᱟᱜ᱾ ᱟᱨ ᱞᱚᱜᱚᱱ ᱞᱚᱜᱚᱱ ᱜᱮ ᱡᱟᱱᱮ ᱱᱚᱣᱟ ᱵᱨᱤᱡᱽ ᱦᱚᱸ ᱛᱮᱭᱟᱨ ᱦᱩᱭᱩᱜ ᱢᱟ, ᱟᱨ ᱛᱮᱭᱟᱨ ᱦᱩᱭ ᱞᱮᱱᱠᱷᱟᱱ ᱤᱧ ᱦᱚᱸ ᱟᱯᱮ ᱥᱮᱱ ᱫᱟᱬᱟᱱ ᱠᱚᱧ ᱪᱟᱞᱟᱣ ᱫᱟᱲᱮᱭᱟᱜᱼᱟ, ᱟᱨ ᱟᱯᱮ ᱦᱚᱸ ᱟᱞᱮ ᱥᱮᱱ ᱢᱟᱱᱮ ᱫᱟᱬᱟᱱ ᱠᱚᱯᱮ ᱦᱮᱡ ᱫᱟᱲᱮᱭᱟᱜᱼᱟ ᱯᱮ᱾ ᱛᱚ ᱱᱚᱣᱟ ᱠᱚ, ᱛᱮᱦᱮᱧ ᱱᱚᱣᱟ ᱨᱮᱱᱟᱜ, ᱱᱚᱰᱮᱱᱟᱜ ᱵᱞᱚᱜ ᱤᱧ ᱛᱮᱭᱟᱨᱮᱜᱼᱟ, ᱧᱮᱞ ᱛᱟᱵᱚ ᱯᱮ ᱱᱟᱜ᱾ ᱟᱨ ᱥᱟᱶᱨᱮ ᱚᱵᱚᱥᱥᱳᱭ ᱱᱚᱣᱟ ᱵᱞᱚᱜ ᱵᱷᱤᱰᱤᱭᱳ ᱨᱮ ᱛᱟᱦᱮᱱ ᱛᱟᱵᱚ ᱯᱮ᱾ ᱟᱨ ᱟᱹᱰᱤ ᱥᱤᱛᱩᱝ ᱠᱷᱟᱹᱛᱤᱨ, ᱚᱱᱟ ᱠᱷᱟᱹᱛᱤᱨ ᱡᱟᱹᱥᱛᱤ ᱵᱞᱚᱜ ᱵᱟᱹᱧ ᱛᱮᱭᱟᱨᱮᱜᱼᱟ, ᱚᱱᱟ ᱠᱷᱟᱹᱛᱤᱨ ᱠᱷᱩᱯᱨᱤ ᱦᱚᱸᱧ ᱠᱷᱩᱯᱨᱤ ᱠᱟᱱᱟ᱾ ᱱᱮᱠᱥᱴ ᱵᱷᱤᱰᱤᱭᱳ ᱨᱮ ᱟᱵᱟᱨ ᱟᱯᱮ ᱠᱚ ᱥᱟᱞᱟᱜ ᱤᱧ ᱧᱟᱯᱟᱢᱟ ᱱᱟᱜ᱾ ᱴᱟᱴᱟ, ᱵᱟᱭ ᱵᱟᱭ᱾